ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱥᱚᱜ ᱠᱟᱹᱱᱟᱹᱧ ᱟᱯᱮ ᱢᱚᱡᱽ ᱟᱨ ᱱᱟᱯᱟᱭ ᱵᱟᱲᱟ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱜᱟᱛᱮ ᱠᱚ, ᱛᱮᱦᱮᱧᱟᱜ ᱛᱟᱡᱟ ᱛᱟᱹᱨᱤᱱ ᱠᱷᱚᱵᱚᱨ ᱥᱮ ᱵᱟᱰᱟᱭ ᱛᱮᱱᱟᱜ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱢᱟᱭᱭᱟ ᱥᱚᱢᱢᱟᱱ ᱭᱳᱡᱚᱱᱟ ᱵᱟᱠᱷᱨᱟ ᱜᱮᱵᱚᱱ ᱜᱟᱞᱢᱟᱨᱟᱜᱼᱟ᱾ ᱟᱨ ᱢᱟᱭᱭᱟ ᱥᱚᱢᱢᱟᱱ ᱭᱳᱡᱚᱱᱟ ᱵᱟᱠᱷᱨᱟ ᱵᱚᱱ ᱜᱟᱞᱢᱟᱨᱟᱜᱼᱟ, ᱚᱱᱟ ᱵᱚᱱ ᱜᱟᱞᱢᱟᱨᱟᱜᱼᱟ ᱡᱟᱦᱟᱸ ᱫᱚ ᱱᱟᱣᱟ ᱠᱤᱥᱛ ᱟᱹᱰᱤᱜᱟᱱ ᱜᱚᱜᱚ ᱦᱚᱲᱟᱜ ᱠᱷᱟᱛᱟ ᱨᱮ ᱪᱟᱞᱟᱣ ᱮᱱᱟ, ᱯᱚᱭᱥᱟ ᱠᱚ ᱧᱟᱢ ᱠᱮᱫᱟ, ᱢᱮᱱᱠᱷᱟᱱ ᱟᱹᱰᱤᱜᱟᱱ ᱜᱚᱜᱚ ᱦᱚᱲ ᱫᱚ ᱯᱚᱭᱥᱟ ᱱᱤᱛ ᱦᱟᱹᱵᱤᱡ ᱛᱮ ᱚᱱᱟ ᱱᱟᱣᱟ ᱠᱤᱥᱛ ᱜᱮ 2500 ᱴᱟᱠᱟ ᱵᱟᱝ ᱠᱚ ᱧᱟᱢ ᱟᱠᱟᱫᱟ᱾ ᱟᱫᱚ ᱜᱟᱛᱮ ᱠᱚ, ᱱᱚᱣᱟ ᱵᱟᱠᱷᱨᱟ ᱛᱮᱜᱮ ᱛᱮᱦᱮᱧ ᱯᱩᱨᱟᱹ ᱰᱤᱴᱮᱞᱥ ᱛᱮ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱨ ᱩᱱᱠᱩ ᱱᱚᱣᱟ ᱯᱚᱭᱥᱟ ᱠᱚ ᱧᱟᱢᱟ ᱥᱮ ᱵᱟᱠᱚ ᱧᱟᱢᱟ, ᱱᱚᱣᱟ ᱠᱚ ᱵᱟᱠᱷᱨᱟ ᱛᱮᱜᱮ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱵᱤᱱᱟᱹ ᱵᱤᱞᱚᱢ ᱠᱟᱛᱮ ᱫᱮᱞᱟ ᱵᱚᱱ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱷᱟᱲᱠᱷᱚᱸᱰ ᱢᱟᱭᱭᱟ ᱥᱚᱢᱢᱟᱱ ᱭᱳᱡᱚᱱᱟ ᱫᱚ ᱦᱮᱢᱚᱱᱛ ᱥᱚᱨᱠᱟᱨᱮ ᱟᱹᱜᱩ ᱟᱠᱟᱫ ᱛᱟᱵᱚᱱᱟ᱾ ᱟᱨ ᱱᱚᱣᱟ ᱫᱚ ᱟᱹᱜᱩ ᱟᱠᱟᱫᱟᱭ, ᱪᱩᱱᱟᱣ ᱞᱟᱦᱟ ᱠᱷᱚᱱᱮ ᱥᱩᱨᱩ ᱟᱠᱟᱫᱟ᱾ ᱟᱨ ᱱᱤᱛ ᱦᱟᱹᱵᱤᱡ ᱛᱮ ᱟᱴᱷᱣᱟ ᱠᱤᱥᱛ ᱫᱚ ᱥᱟᱱᱟᱢ ᱜᱚᱜᱚ ᱦᱚᱲ ᱠᱚ ᱧᱟᱢ ᱟᱠᱟᱫᱼᱟ᱾ ᱢᱮᱱᱠᱷᱟᱱ ᱜᱟᱛᱮ ᱠᱚ, ᱱᱚᱢᱢᱟ ᱠᱤᱥᱛ, ᱡᱟᱦᱟᱸ ᱫᱚ ᱮᱯᱨᱤᱞ ᱨᱮᱭᱟᱜ ᱠᱤᱥᱛ, ᱟᱹᱰᱤᱜᱟᱱ ᱜᱚᱜᱚ ᱦᱚᱲᱟᱜ ᱠᱷᱟᱛᱟ ᱛᱮ ᱯᱚᱭᱥᱟ ᱪᱟᱞᱟᱣ ᱮᱱᱟ ᱟᱨ ᱟᱹᱰᱤᱜᱟᱱ ᱜᱚᱜᱚ ᱦᱚᱲᱟᱜ ᱠᱷᱟᱛᱟ ᱨᱮᱫᱚ ᱯᱚᱭᱥᱟ ᱱᱤᱛ ᱦᱟᱹᱵᱤᱡ ᱛᱮ ᱵᱟᱝ ᱪᱟᱞᱟᱣ ᱟᱠᱟᱱᱟ᱾ ᱟᱫᱚ ᱜᱟᱛᱮ ᱠᱚ, ᱱᱚᱣᱟ ᱯᱚᱭᱥᱟ ᱪᱮᱫ ᱞᱟᱹᱜᱤᱫ ᱛᱮ ᱨᱩᱠᱟᱣ ᱟᱠᱟᱱᱟ, ᱱᱚᱣᱟ ᱠᱚ ᱵᱟᱠᱷᱨᱟ ᱛᱮᱜᱮ ᱱᱚᱣᱟ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱨ ᱱᱚᱣᱟ ᱯᱚᱭᱥᱟ ᱪᱮᱫ ᱞᱮᱠᱟ ᱛᱮᱠᱚ ᱧᱟᱢ ᱫᱟᱲᱮᱭᱟᱜᱼᱟ, ᱚᱱᱟ ᱠᱚ ᱵᱤᱥᱚᱭ ᱛᱮᱦᱚᱸ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱚᱣᱟ ᱡᱷᱟᱲᱠᱷᱚᱸᱰ ᱢᱟᱭᱭᱟ ᱥᱚᱢᱢᱟᱱ ᱭᱳᱡᱚᱱᱟ ᱨᱮᱭᱟᱜ ᱡᱟᱦᱟᱸ ᱯᱚᱭᱥᱟ ᱥᱮ ᱴᱟᱠᱟ ᱧᱟᱢᱚᱜᱚᱜ ᱠᱟᱱ, ᱱᱚᱣᱟ ᱫᱚ ᱩᱱᱠᱩ ᱜᱚᱜᱚ ᱦᱚᱲ ᱠᱚ ᱧᱟᱢ ᱮᱫᱟ ᱡᱟᱦᱟᱸᱭ ᱫᱚ 18 ᱠᱷᱚᱱ 50 ᱥᱟᱞ ᱵᱷᱤᱛᱨᱤ ᱨᱮ ᱢᱮᱱᱟᱜ ᱠᱚ᱾ ᱟᱨ ᱩᱱᱠᱩ ᱜᱚᱜᱚ ᱦᱚᱲ ᱫᱚ ᱟᱹᱰᱤ ᱨᱮᱸᱜᱮᱡ ᱱᱟᱪᱟᱨ ᱚᱲᱟᱜ ᱨᱮᱱ ᱠᱟᱱ ᱠᱚ, ᱥᱮ ᱩᱱᱠᱩ ᱫᱚ ᱚᱱᱟ ᱯᱚᱭᱥᱟ ᱛᱮ ᱟᱠᱚᱣᱟᱜ ᱜᱷᱟᱨᱚᱸᱡᱽ ᱠᱚ ᱪᱟᱞᱟᱣ ᱫᱟᱲᱮᱭᱟᱜ ᱥᱮ ᱪᱟᱞᱟᱣ ᱵᱮᱱᱟᱣ ᱫᱟᱲᱮᱭᱟᱜ, ᱟᱨ ᱟᱠᱚᱣᱟᱜ ᱜᱷᱟᱨᱚᱸᱡᱽ ᱨᱮ ᱡᱟᱦᱟᱸ ᱫᱚ ᱡᱟᱹᱨᱩᱨᱟᱛ ᱡᱤᱱᱤᱥ ᱠᱚ ᱢᱮᱱᱟᱜ, ᱚᱱᱟ ᱠᱚ ᱠᱤᱨᱤᱧ ᱫᱟᱲᱮᱭᱟᱜ, ᱟᱨ ᱥᱮ ᱟᱠᱚᱨᱮᱱ ᱚᱲᱟᱜ ᱦᱚᱲ ᱥᱮ ᱟᱠᱚᱨᱮᱱ ᱵᱟᱵᱟ ᱦᱚᱲ ᱡᱟᱦᱟᱸ ᱠᱚ ᱠᱟᱹᱢᱤᱭᱮᱫ ᱠᱟᱱ, ᱩᱱᱠᱩ ᱠᱚ ᱚᱲᱟᱜ ᱫᱩᱣᱟᱹᱨ ᱪᱟᱞᱟᱣ ᱵᱮᱱᱟᱣ ᱞᱟᱹᱜᱤᱫ ᱨᱮᱠᱚ ᱜᱚᱲᱚ ᱫᱟᱲᱮᱭᱟᱠᱚ᱾ ᱱᱚᱣᱟ ᱵᱟᱠᱷᱨᱟ ᱛᱮᱜᱮ ᱱᱚᱣᱟ ᱯᱚᱭᱥᱟ ᱫᱚ ᱧᱟᱢᱚᱜ ᱠᱟᱱᱟ᱾ ᱟᱫᱚ ᱜᱟᱛᱮ ᱠᱚ, ᱥᱟᱹᱨᱤᱜᱮ ᱛᱮᱦᱮᱧ ᱦᱟᱹᱵᱤᱡ ᱛᱮ ᱟᱴᱷᱣᱟ ᱠᱤᱥᱛ ᱫᱚ ᱯᱩᱨᱟᱹᱯᱩᱨᱤ ᱠᱚ ᱧᱟᱢ ᱠᱮᱫᱟ, ᱟᱨ ᱱᱚᱢᱢᱟ ᱠᱤᱥᱛ ᱫᱚ ᱛᱷᱚᱲᱟ ᱦᱚᱲ ᱠᱚ ᱧᱟᱢ ᱠᱮᱫᱟ ᱟᱨ ᱛᱷᱚᱲᱟ ᱫᱚ ᱟᱹᱣᱨᱤ ᱠᱚ ᱧᱟᱢᱟ᱾ ᱟᱨ ᱱᱚᱣᱟ ᱯᱚᱭᱥᱟ ᱫᱚ ᱮᱯᱨᱤᱞ ᱢᱟᱹᱦᱱᱟᱹ ᱠᱷᱚᱡ 30 ᱛᱟᱹᱨᱤᱠᱷ ᱠᱷᱚᱱ ᱜᱮ ᱥᱩᱨᱩ ᱟᱠᱟᱱᱟ, ᱦᱟᱹᱴᱤᱧᱮᱫ ᱠᱟᱱ ᱜᱮᱭᱟ ᱠᱚ, ᱢᱮᱱᱠᱷᱟᱱ ᱟᱭᱢᱟ ᱦᱚᱲ, ᱟᱭᱢᱟ ᱜᱚᱜᱚ ᱦᱚᱲᱟᱜ ᱠᱷᱟᱛᱟ ᱨᱮ ᱯᱚᱭᱥᱟ ᱫᱚ ᱵᱟᱝ ᱪᱟᱞᱟᱣ ᱞᱮᱱᱟ᱾ ᱠᱟᱨᱚᱱ ᱫᱚ ᱱᱚᱣᱟ ᱦᱩᱭᱱᱟ ᱜᱟᱛᱮ ᱠᱚ, ᱡᱮ ᱢᱮᱱᱛᱮ ᱩᱱᱠᱩ ᱡᱟᱦᱟᱸᱭ ᱠᱚ ᱱᱚᱣᱟ ᱠᱚ ᱯᱚᱭᱥᱟ ᱠᱚ ᱰᱟᱞᱟᱣᱮᱫ ᱠᱟᱱ ᱥᱟᱦᱮᱵᱽ ᱠᱚ, ᱩᱱᱠᱩ ᱠᱚᱣᱟᱜ ᱠᱷᱚᱵᱚᱨ ᱤᱭᱟᱹᱛᱮ ᱥᱮ ᱩᱱᱠᱩ ᱠᱚ ᱞᱟᱹᱭᱮᱫ ᱠᱟᱱᱟ ᱡᱮ ᱴᱮᱠᱱᱤᱠᱮᱞ ᱯᱨᱚᱵᱞᱮᱢ ᱦᱮᱡ ᱮᱱᱟ, ᱢᱟᱱᱮ ᱩᱱᱠᱩ ᱡᱟᱦᱟᱸ ᱢᱟᱫᱽᱫᱷᱚᱢ ᱛᱮ, ᱡᱟᱦᱟᱸ DBT ᱢᱟᱫᱽᱫᱷᱚᱢ ᱛᱮ ᱯᱚᱭᱥᱟ ᱠᱚ ᱠᱩᱞᱮᱫ ᱠᱟᱱᱟ, ᱚᱱᱟ ᱨᱮᱜᱮ ᱛᱷᱚᱲᱟ ᱵᱟᱹᱲᱤᱡ ᱟᱠᱟᱱᱟ ᱥᱮ ᱪᱤᱠᱟᱹᱣ ᱟᱠᱟᱱᱟ, ᱵᱟᱝ ᱠᱩᱞᱩᱜ ᱠᱟᱱᱟ, ᱚᱱᱟ ᱤᱭᱟᱹ ᱛᱮᱜᱮ ᱱᱚᱣᱟ ᱫᱚ ᱨᱩᱠᱟᱣ ᱟᱠᱟᱱᱟ᱾ ᱟᱫᱚ ᱚᱱᱟ ᱦᱚᱸ ᱢᱮᱱᱟᱜᱼᱟ ᱠᱟᱨᱚᱱ᱾ ᱟᱨ ᱟᱭᱢᱟ ᱜᱚᱜᱚ ᱦᱚᱲᱟᱜ ᱠᱷᱟᱛᱟ ᱱᱚᱝᱠᱟ ᱧᱟᱢᱚᱜᱚᱜ ᱠᱟᱱᱟ, ᱡᱟᱦᱟᱸ ᱫᱚ DBT ᱦᱚᱸ ᱵᱟᱹᱱᱩᱜ ᱛᱟᱠᱚᱣᱟ, ᱡᱟᱦᱟᱸᱭᱟᱜ ᱨᱮᱫᱚ ᱢᱳᱵᱟᱭᱤᱞ ᱱᱚᱢᱵᱚᱨ ᱞᱤᱝᱠ ᱵᱟᱹᱱᱩᱜᱼᱟ, ᱟᱫᱷᱟᱨ ᱞᱤᱝᱠ ᱵᱟᱹᱱᱩᱜᱼᱟ, ᱥᱮ ᱟᱫᱷᱟᱨ ᱥᱤᱰᱤᱝ ᱦᱚᱸ ᱵᱟᱹᱱᱩᱜᱼᱟ, eKYC ᱦᱚᱸ ᱵᱟᱹᱱᱩᱜᱼᱟ᱾ ᱱᱚᱝᱠᱟ ᱟᱭᱢᱟ ᱞᱮᱠᱟᱱᱟᱜ ᱠᱟᱨᱚᱱ ᱩᱰᱩᱠ ᱟᱠᱟᱱᱟ, ᱚᱱᱟ ᱤᱭᱟᱹᱛᱮ ᱜᱚᱜᱚ ᱦᱚᱲᱟᱜ ᱮᱠᱟᱣᱩᱱᱴ ᱨᱮ ᱯᱚᱭᱥᱟ ᱵᱟᱝ ᱜᱮ ᱵᱚᱞᱚᱜ ᱠᱟᱱᱟ᱾ ᱟᱫᱚ ᱜᱟᱛᱮ ᱠᱚ, ᱱᱚᱣᱟ ᱯᱚᱭᱥᱟ ᱧᱟᱢ ᱞᱟᱹᱜᱤᱫ ᱛᱮᱫᱚ ᱯᱟᱹᱦᱤᱞ ᱫᱚ ᱥᱟᱱᱟᱢ ᱜᱚᱜᱚ ᱦᱚᱲ ᱠᱚ ᱡᱟᱦᱟᱸᱭ ᱫᱚᱠᱚ ᱮᱯᱞᱟᱭ ᱪᱩᱠᱟᱹᱣ ᱟᱠᱟᱫᱟ ᱱᱚᱣᱟ, ᱥᱮ ᱢᱤᱫ ᱵᱟᱨ ᱠᱤᱥᱛ ᱠᱚ ᱧᱟᱢ ᱟᱠᱟᱫᱟ, ᱩᱱᱠᱩ ᱫᱚ ᱟᱯᱱᱟᱨᱟᱜ ᱠᱷᱟᱛᱟ ᱪᱮᱠ ᱡᱟᱹᱨᱩᱲ ᱠᱟᱱ ᱛᱟᱠᱚᱣᱟ᱾ ᱡᱟᱦᱟᱸ ᱨᱮ ᱵᱮᱝᱠ ᱢᱮᱱᱟᱜ, ᱟᱭᱟᱜ ᱵᱮᱝᱠ ᱚᱠᱟᱴᱟᱜ ᱠᱟᱱ, ᱚᱱᱟ ᱵᱨᱟᱧᱪ ᱨᱮ ᱥᱮᱱ ᱠᱟᱛᱮ ᱟᱠᱚᱣᱟᱜ DBT ᱦᱩᱭ ᱟᱠᱟᱱᱟ ᱥᱮ ᱵᱟᱝ ᱦᱩᱭ ᱟᱠᱟᱱᱟ, ᱟᱫᱷᱟᱨ ᱞᱤᱝᱠ ᱢᱮᱱᱟᱜ ᱥᱮ ᱵᱟᱝ, ᱢᱳᱵᱟᱭᱤᱞ ᱱᱚᱢᱵᱚᱨ ᱞᱤᱝᱠ ᱢᱮᱱᱟᱜ ᱥᱮ ᱵᱟᱝ, ᱱᱚᱜᱼᱚᱭ ᱱᱚᱣᱟ ᱠᱚ ᱯᱩᱨᱟᱹᱯᱩᱨᱤ ᱡᱟᱸᱪ ᱡᱟᱹᱨᱩᱲ ᱠᱟᱱᱟ᱾ ᱟᱫᱚ ᱱᱚᱣᱟ ᱠᱚᱜᱮ ᱵᱟᱠᱚ ᱡᱟᱸᱪ ᱟᱠᱟᱫ ᱛᱟᱠᱚᱣᱟ ᱟᱨ ᱩᱱᱠᱩ ᱫᱚᱠᱚ ᱵᱮᱠᱟᱨ ᱨᱮᱭᱟᱜ ᱠᱚ ᱯᱟᱨᱮᱥᱟᱱᱚᱜ ᱠᱟᱱᱟ᱾ ᱟᱫᱚ ᱤᱧᱟᱹᱜ ᱢᱮᱱ ᱢᱮᱱᱟᱜᱼᱟ, ᱜᱚᱜᱚ ᱠᱚ, ᱟᱯᱮ ᱪᱟᱞᱟᱣ ᱠᱟᱛᱮ ᱵᱮᱝᱠ ᱨᱮ ᱠᱩᱞᱤ ᱠᱚᱯᱮ ᱟᱨ ᱚᱱᱟ ᱡᱟᱸᱪ ᱠᱟᱛᱮ ᱧᱮᱞ ᱛᱟᱯᱮ, ᱛᱚᱵᱮ ᱟᱹᱱᱤᱡ ᱜᱮ ᱱᱚᱣᱟ ᱯᱚᱭᱥᱟ ᱫᱚ ᱵᱚᱞᱚᱜᱼᱟ, ᱟᱨ ᱵᱟᱝᱠᱷᱟᱱ ᱫᱚ ᱵᱟᱝ ᱵᱚᱞᱚᱜᱼᱟ᱾ ᱟᱨ ᱱᱚᱣᱟ ᱢᱟᱭᱭᱟ ᱥᱚᱢᱢᱟᱱ ᱭᱳᱡᱚᱱᱟ ᱨᱮᱭᱟᱜ ᱞᱟᱵᱷ ᱫᱚ ᱵᱟᱯᱮ ᱧᱟᱢ ᱫᱟᱲᱮᱭᱟᱜᱼᱟ᱾ ᱟᱫᱚ ᱛᱤᱱᱟᱹᱜ ᱩᱥᱟᱹᱨᱟ ᱟᱯᱮ ᱯᱮ ᱪᱟᱞᱟᱜᱼᱟ ᱚᱱᱟ ᱵᱮᱝᱠ ᱛᱮ, ᱟᱨ ᱵᱮᱝᱠ ᱵᱟᱯᱮ ᱪᱟᱞᱟᱣ ᱫᱟᱲᱮᱭᱟᱜ ᱠᱟᱱ ᱠᱷᱟᱡ, ᱟᱯᱮ ᱥᱩᱨ ᱨᱮ ᱡᱟᱦᱟᱸᱴᱟᱜ ᱜᱮ ᱜᱨᱟᱦᱚᱠ ᱥᱮᱵᱟ ᱠᱮᱱᱫᱨᱚ ᱢᱮᱱᱟᱜ, ᱚᱸᱰᱮ ᱦᱚᱸ DBT ᱟᱯᱮᱭᱟᱜ ᱯᱮ ᱡᱟᱸᱪ ᱫᱟᱲᱮᱭᱟᱜᱼᱟ᱾ ᱟᱨ ᱚᱱᱟ DBT ᱵᱟᱹᱱᱩᱜ ᱠᱷᱟᱱ ᱛᱚ DBT ᱦᱚᱸᱠᱚ DBT ᱠᱟᱛᱟ ᱯᱮᱭᱟ᱾ ᱟᱫᱚ ᱚᱸᱰᱮ ᱦᱩᱭ ᱫᱟᱲᱮᱭᱟᱜ ᱜᱮᱭᱟ, ᱢᱮᱱᱠᱷᱟᱱ ᱡᱟᱦᱟᱸ ᱟᱫᱷᱟᱨ ᱞᱤᱝᱠ ᱥᱮ ᱢᱳᱵᱟᱭᱤᱞ ᱱᱟᱢᱵᱟᱨ ᱞᱤᱝᱠ, ᱚᱱᱟ ᱫᱚ ᱱᱟᱦᱟᱜ ᱚᱸᱰᱮ ᱫᱚ ᱵᱟᱝ ᱦᱩᱭᱩᱜᱼᱟ᱾ ᱚᱱᱟ ᱞᱟᱹᱜᱤᱫ ᱛᱮᱫᱚ ᱟᱯᱱᱟᱨᱟᱜ ᱵᱨᱟᱧᱪ ᱜᱮ ᱪᱟᱞᱟᱜ ᱫᱚ ᱦᱩᱭᱩᱜᱼᱟ᱾ ᱟᱫᱚ ᱱᱚᱣᱟ ᱠᱚ ᱠᱟᱹᱢᱤ ᱵᱟᱝ ᱦᱩᱭ ᱞᱮᱱᱠᱷᱟᱱ ᱯᱚᱭᱥᱟ ᱫᱚ ᱵᱟᱝ ᱧᱟᱢᱚᱜᱼᱟ᱾ ᱟᱫᱚ ᱚᱱᱟ ᱤᱭᱟᱹᱛᱮ ᱟᱹᱰᱤ ᱩᱥᱟᱹᱨᱟ ᱟᱯᱮ ᱪᱟᱞᱟᱣ ᱠᱟᱛᱮ ᱱᱚᱣᱟ ᱠᱚ ᱠᱟᱹᱢᱤ ᱯᱩᱨᱟᱹᱣ ᱛᱟᱵᱚᱱ ᱯᱮ ᱟᱨ ᱟᱯᱮ ᱡᱟᱦᱟᱸ ᱡᱷᱟᱲᱠᱷᱚᱸᱰ ᱢᱟᱭᱭᱟ ᱥᱚᱢᱢᱟᱱ ᱭᱳᱡᱽᱱᱟ ᱨᱮᱭᱟᱜ ᱞᱟᱵᱷ ᱧᱟᱢᱚᱜ ᱠᱟᱱ, ᱚᱱᱟ ᱞᱟᱵᱷ ᱨᱮᱱ ᱵᱷᱟᱹᱜᱤᱫᱟᱨ ᱵᱮᱱᱟᱜ ᱯᱮ ᱥᱮ ᱦᱟᱛᱟᱣ ᱛᱟᱵᱚᱱ ᱯᱮ᱾ ᱟᱨ ᱵᱟᱝᱠᱷᱟᱱ ᱫᱚ ᱱᱚᱣᱟ ᱞᱟᱵᱷ, ᱱᱚᱣᱟ ᱠᱚ ᱵᱟᱯᱮ ᱠᱟᱹᱢᱤ ᱞᱮᱠᱷᱟᱱ ᱛᱚ ᱟᱯᱮᱭᱟᱜ ᱯᱚᱭᱥᱟ ᱫᱚ ᱵᱟᱝ ᱵᱚᱞᱚᱜᱼᱟ ᱠᱷᱟᱛᱟ ᱛᱮ, ᱟᱨ ᱟᱯᱮ ᱫᱚ ᱦᱟᱢᱮᱥᱟ ᱞᱟᱹᱜᱤᱫ ᱛᱮᱯᱮ ᱱᱚᱣᱟ ᱭᱳᱡᱽᱱᱟ ᱠᱷᱚᱡ ᱦᱚᱸᱯᱮ ᱩᱰᱩᱠ ᱫᱟᱲᱮᱭᱟᱜᱼᱟ᱾ ᱛᱚ ᱵᱟᱫᱽ ᱨᱮ ᱵᱚᱦᱩᱛ ᱢᱩᱥᱠᱤᱞ ᱦᱩᱭᱩᱜᱼᱟ, ᱵᱟᱯᱮ ᱧᱟᱢᱟ᱾ ᱟᱨ ᱱᱤᱛᱚᱜ ᱡᱷᱟᱲᱠᱷᱚᱸᱰ ᱥᱚᱨᱠᱟᱨ ᱟᱵᱚ ᱵᱚᱱ ᱧᱮᱞᱮ ᱠᱟᱱ ᱜᱮᱭᱟ, ᱚᱠᱟ ᱞᱮᱠᱟᱭ ᱪᱟᱞᱟᱣ ᱵᱮᱱᱟᱣᱮᱫ ᱠᱟᱱᱟ᱾ ᱟᱨ ᱟᱹᱰᱤᱜᱟᱱ ᱱᱚᱣᱟ ᱢᱟᱭᱭᱟ ᱥᱚᱢᱢᱟᱱ ᱭᱳᱡᱽᱱᱟ ᱨᱮᱦᱚᱸ ᱡᱟᱸᱪ ᱯᱟᱲᱛᱟᱞᱮ ᱥᱩᱨᱩ ᱟᱠᱟᱫᱟ ᱥᱮ ᱟᱭᱢᱟ ᱞᱮᱠᱟᱱᱟᱜ ᱮ ᱡᱟᱸᱪ ᱮ ᱪᱟᱹᱞᱩ ᱟᱠᱟᱫᱟ, ᱚᱱᱟ ᱠᱚ ᱠᱟᱨᱚᱱ ᱛᱮᱦᱚᱸ ᱯᱚᱭᱥᱟ ᱫᱚ ᱵᱟᱝ ᱠᱚ ᱧᱟᱢ ᱫᱟᱲᱮᱭᱟᱜ ᱠᱟᱱᱟ᱾ ᱟᱫᱚ ᱠᱟᱛᱷᱟ ᱦᱩᱭᱩᱜ ᱠᱟᱱᱟ ᱜᱟᱛᱮ ᱠᱚ, ᱟᱵᱚ ᱵᱚᱱ ᱵᱟᱰᱟᱭ ᱜᱮᱭᱟ, ᱟᱵᱚ ᱵᱚᱱ ᱵᱟᱰᱟᱭ ᱜᱮᱭᱟ ᱜᱟᱛᱮ ᱠᱚ, ᱡᱟᱦᱟᱱᱟᱜ ᱜᱮ ᱯᱚᱭᱥᱟ ᱥᱮ ᱴᱟᱠᱟ ᱯᱷᱤᱨᱤ ᱛᱮᱫᱚ ᱧᱟᱢᱚᱜ ᱫᱚ ᱟᱹᱰᱤ ᱢᱩᱥᱠᱤᱞ ᱜᱮᱭᱟ᱾ ᱢᱮᱱᱠᱷᱟᱱ ᱡᱷᱟᱲᱠᱷᱚᱸᱰ ᱥᱚᱨᱠᱟᱨ ᱱᱚᱣᱟ ᱭᱳᱡᱽᱱᱟ ᱟᱹᱜᱩ ᱠᱟᱛᱮ ᱥᱟᱱᱟᱢ ᱦᱚᱲ ᱮᱠᱟᱞᱮ ᱟᱠᱵᱟᱠᱟᱣ ᱪᱟᱵᱟ ᱠᱮᱫ ᱠᱚᱣᱟ᱾ ᱟᱫᱚ ᱩᱱᱤ ᱫᱚ ᱟᱭᱟᱜ ᱠᱟᱹᱢᱤ ᱞᱟᱹᱜᱤᱫ ᱛᱮ ᱱᱚᱣᱟ ᱫᱚᱭ ᱟᱹᱜᱩ ᱞᱮᱫᱟ᱾ ᱟᱨ ᱱᱤᱛᱚᱜ ᱱᱚᱣᱟ ᱯᱚᱭᱥᱟ ᱮᱢᱚᱜ ᱞᱟᱹᱜᱤᱫ ᱛᱮ ᱵᱚᱦᱩᱛ ᱢᱩᱥᱠᱤᱞᱮ ᱵᱩᱡᱷᱟᱹᱣ ᱮᱫᱟ᱾ ᱪᱮᱫᱟᱜ ᱥᱮ ᱱᱩᱠᱩ ᱚᱲᱟᱜ ᱨᱮ ᱫᱩᱲᱩᱵ ᱠᱟᱛᱮ 2500 ᱴᱟᱠᱟ ᱮᱢᱚᱜ ᱫᱚ ᱵᱚᱦᱩᱛ ᱵᱟᱲᱟ ᱢᱩᱥᱠᱤᱞ ᱠᱟᱹᱢᱤ ᱠᱟᱱᱟ᱾ ᱮᱱᱛᱮ ᱯᱚᱭᱥᱟ ᱫᱚ ᱡᱟᱦᱟᱱ ᱫᱟᱨᱮ ᱨᱮᱫᱚ ᱵᱟᱝ ᱡᱚ ᱠᱟᱱᱟ, ᱥᱮ ᱡᱟᱦᱟᱱ ᱯᱷᱮᱠᱴᱨᱤ ᱨᱮᱦᱚᱸ ᱯᱚᱭᱥᱟ ᱫᱚ ᱵᱟᱝ ᱛᱚᱭᱟᱨᱤᱜ ᱠᱟᱱᱟ ᱥᱮ ᱵᱟᱝ ᱵᱮᱱᱟᱜ ᱠᱟᱱᱟ᱾ ᱚᱱᱟ ᱫᱚ ᱡᱟᱦᱟᱸ ᱠᱷᱚᱱ ᱜᱮ ᱠᱟᱢᱟᱣ ᱠᱟᱛᱮ ᱟᱹᱜᱩᱭ ᱦᱩᱭᱩᱜ ᱠᱟᱱᱟ᱾ ᱟᱨ ᱱᱤᱛᱚᱜ ᱱᱚᱣᱟ ᱢᱟᱭᱭᱟ ᱥᱚᱢᱢᱟᱱ ᱭᱳᱡᱽᱱᱟ ᱨᱮᱱ ᱫᱚ ᱫᱩᱲᱩᱵ ᱠᱟᱛᱮ ᱯᱚᱭᱥᱟ ᱠᱚ ᱧᱟᱢᱮᱫ ᱠᱟᱱᱟ᱾ ᱟᱵᱚ ᱵᱚᱱ ᱵᱟᱰᱟᱭ ᱜᱮᱭᱟ, ᱡᱟᱦᱟᱸᱭ ᱦᱚᱲ ᱚᱥᱚᱦᱟᱭ ᱜᱮᱠᱚ ᱵᱤᱨᱫᱷᱟ ᱯᱮᱱᱥᱚᱱ, ᱵᱤᱫᱷᱣᱟ ᱯᱮᱱᱥᱚᱱ, ᱱᱩᱠᱩ ᱦᱚᱸ ᱯᱚᱭᱥᱟ ᱥᱚᱢᱚᱭ ᱨᱮ ᱵᱟᱝ ᱠᱚ ᱧᱟᱢ ᱮᱫᱟ ᱱᱚᱣᱟ ᱠᱟᱨᱚᱱ ᱛᱮ᱾ ᱪᱮᱫᱟᱜ ᱥᱮ ᱩᱱᱠᱩᱣᱟᱜ ᱯᱚᱭᱥᱟ ᱦᱚᱸ ᱱᱚᱛᱮ ᱜᱮ ᱚᱨᱮᱫ ᱠᱟᱱ ᱛᱟᱠᱚᱣᱟ᱾ ᱟᱫᱚ ᱜᱟᱛᱮ ᱠᱚ, ᱱᱚᱣᱟ ᱯᱚᱭᱥᱟ ᱡᱟᱦᱟᱸᱭ ᱠᱚ ᱵᱟᱯᱮ ᱧᱟᱢ ᱟᱠᱟᱫ ᱠᱷᱟᱡ, ᱩᱥᱟᱹᱨᱟ ᱛᱮ ᱟᱯᱮ ᱟᱯᱮᱭᱟᱜ ᱪᱮᱫ ᱠᱚ ᱛᱨᱩᱴᱤ ᱢᱮᱱᱟᱜᱼᱟ, ᱚᱱᱟ ᱡᱟᱸᱪ ᱦᱚᱪᱚᱭ ᱛᱟᱯᱮ, ᱟᱨ ᱡᱟᱸᱪ ᱯᱚᱨᱮ ᱜᱮ ᱟᱯᱮ ᱯᱚᱭᱥᱟ ᱯᱮ ᱧᱟᱢᱟ᱾ ᱟᱫᱚ ᱟᱞᱚᱯᱮ ᱪᱤᱱᱛᱟᱹᱭ ᱛᱟᱵᱚᱱᱟ, ᱟᱯᱱᱟᱨ ᱟᱯᱱᱟᱨ ᱵᱨᱟᱧᱪ ᱪᱟᱞᱟᱜ ᱛᱟᱵᱚᱱ ᱯᱮ, ᱟᱨ ᱵᱨᱟᱧᱪ ᱨᱮ ᱥᱮᱱ ᱠᱟᱛᱮ DBT ᱦᱚᱪᱚᱭ ᱛᱟᱵᱚᱱ ᱯᱮ, ᱟᱫᱷᱟᱨ ᱞᱤᱝᱠ ᱦᱚᱪᱚᱭ ᱛᱟᱵᱚᱱ ᱯᱮ, ᱟᱨ ᱪᱮᱫ ᱠᱚ ᱢᱮᱱᱟ, ᱢᱳᱵᱟᱭᱤᱞ ᱱᱟᱢᱵᱟᱨ ᱦᱚᱸ ᱞᱤᱝᱠ ᱦᱚᱪᱚᱭ ᱯᱮ᱾ ᱱᱚᱣᱟ ᱠᱚ ᱥᱟᱱᱟᱢ ᱠᱚᱢᱯᱞᱤᱴ ᱞᱮᱱ ᱠᱷᱟᱡ ᱜᱮ ᱡᱟᱵ ᱜᱮ ᱱᱚᱣᱟ ᱯᱚᱭᱥᱟ ᱠᱚ ᱰᱟᱞᱟᱣᱟ, ᱛᱚ ᱠᱷᱟᱛᱟ ᱨᱮ ᱛᱩᱨᱟᱹᱛ ᱦᱮᱡ ᱜᱚᱫᱚᱜᱼᱟ᱾ ᱟᱫᱚ ᱜᱟᱛᱮ ᱠᱚ, ᱱᱚᱣᱟ ᱠᱚ ᱠᱟᱹᱢᱤ ᱞᱟᱹᱜᱤᱫ ᱫᱚ ᱛᱷᱚᱲᱟ ᱥᱚᱢᱚᱭ ᱦᱚᱸ ᱮᱢᱚᱜ ᱦᱩᱭᱩᱜᱼᱟ ᱟᱨ ᱥᱟᱹᱦᱤ ᱡᱟᱭᱜᱟ ᱨᱮ ᱪᱟᱞᱟᱜ ᱦᱚᱸ ᱡᱟᱹᱨᱩᱲ ᱜᱮᱭᱟ᱾ ᱵᱟᱠᱷᱟᱱ ᱟᱹᱣᱲᱤᱭᱟᱜ ᱵᱞᱚᱠ ᱨᱮᱭᱟᱜ ᱪᱟᱠᱠᱟᱨ ᱠᱟᱴᱟᱣ ᱠᱟᱛᱮ ᱫᱚ ᱵᱟᱝ ᱦᱩᱭᱩᱜᱼᱟ᱾ ᱵᱞᱚᱠ ᱮᱢ ᱪᱟᱞᱟᱜᱼᱟ, ᱦᱟᱹᱱᱤ ᱥᱟᱦᱮᱵ ᱮ ᱞᱟᱹᱭ ᱟᱢᱟ ᱱᱚᱰᱮ ᱵᱟᱝ ᱦᱩᱭᱩᱜ ᱠᱟᱱᱟ, ᱦᱟᱹᱱᱤ ᱞᱟᱹᱭ ᱟᱢᱟ ᱞᱤᱝᱠ ᱵᱟᱭ ᱠᱟᱢ ᱫᱟ, ᱱᱟᱹᱭ ᱞᱟᱹᱭ ᱟᱢᱟ ᱛᱮᱦᱮᱧ ᱫᱚ ᱥᱟᱨᱵᱷᱟᱨ ᱰᱟᱣᱩᱱ ᱜᱮᱭᱟ᱾ ᱱᱚᱝᱠᱟ ᱠᱟᱛᱮ ᱟᱹᱰᱤ ᱜᱟᱱ ᱢᱩᱥᱠᱤᱞᱟᱜ ᱯᱟᱭᱫᱟ ᱦᱩᱭᱩᱜᱼᱟ ᱟᱨ ᱫᱤᱱᱟᱹᱢ ᱦᱤᱞᱳᱜ ᱫᱚ ᱟᱢ ᱢᱤᱫᱴᱮᱱ ᱴᱷᱤᱠᱟᱹᱫᱟᱨ ᱞᱮᱠᱟ ᱵᱞᱚᱠ ᱫᱚ ᱵᱟᱢ ᱥᱮᱱ ᱫᱟᱲᱮᱭᱟᱜᱼᱟ᱾ ᱚᱱᱟ ᱤᱭᱟᱹᱛᱮ ᱥᱚᱵᱥᱮ ᱟᱪᱪᱷᱟ ᱫᱚ ᱯᱟᱹᱦᱤᱞ ᱵᱮᱝᱠ ᱨᱮ ᱟᱯᱱᱟᱨ ᱰᱤᱵᱤᱴᱤ ᱡᱟᱸᱪ ᱛᱟᱵᱚᱱ ᱯᱮ᱾ ᱵᱮᱝᱠ ᱨᱮ ᱰᱤᱵᱤᱴᱤ ᱟᱨ ᱢᱳᱵᱟᱭᱤᱞ ᱱᱟᱢᱵᱟᱨ ᱠᱚ ᱞᱤᱝᱠ ᱢᱮᱱᱟᱜᱼᱟ ᱥᱮ ᱵᱟᱹᱱᱩᱜᱼᱟ, ᱚᱱᱟ ᱠᱚ ᱡᱟᱸᱪ ᱞᱟᱦᱟᱭ ᱯᱮ᱾ ᱤᱥᱠᱮ ᱵᱟᱫ ᱜᱮ ᱵᱞᱚᱠ ᱥᱮ ᱟᱝᱜᱟᱱᱵᱟᱲᱤ ᱠᱮᱱᱫᱨᱚ ᱚᱠᱟᱨᱮ ᱪᱟᱞᱟᱜ ᱦᱩᱭᱩᱜᱼᱟ, ᱚᱸᱰᱮ ᱦᱚᱸᱯᱮ ᱪᱟᱞᱟᱜᱼᱟ᱾ ᱟᱨ ᱟᱛᱳ ᱚᱲᱟᱜ ᱨᱮ ᱟᱝᱜᱟᱱᱵᱟᱲᱤ ᱠᱮᱱᱫᱨᱚ ᱢᱮᱱᱟᱜ ᱠᱷᱟᱱ, ᱚᱸᱰᱮ ᱢᱟ ᱡᱟᱹᱨᱩᱲ ᱜᱮ ᱩᱱᱤ ᱡᱟᱦᱟᱸᱭ ᱟᱝᱜᱟᱱᱵᱟᱲᱤ ᱠᱮᱱᱫᱨᱚ ᱨᱮᱱ ᱥᱮᱵᱤᱠᱟ ᱢᱮᱱᱟᱭ, ᱩᱱᱤ ᱜᱮ ᱡᱟᱦᱟᱸ ᱫᱚ ᱯᱷᱚᱨᱚᱢ ᱮ ᱮᱢ ᱞᱮᱱ, ᱩᱱᱤ ᱦᱚᱸᱯᱮ ᱢᱮᱱ ᱫᱟᱲᱮᱭᱟᱭᱟ᱾ ᱟᱨ ᱩᱱᱤ ᱴᱷᱮᱱ ᱦᱚᱸ ᱟᱨᱦᱚᱸ ᱯᱷᱚᱨᱚᱢ ᱥᱩᱫᱷᱟᱹᱨ ᱨᱮᱭᱟᱜ ᱯᱷᱚᱨᱚᱢ ᱦᱚᱸ ᱧᱟᱢᱚᱜ ᱠᱟᱱᱟ, ᱚᱱᱟ ᱦᱚᱸᱯᱮ ᱥᱩᱫᱷᱟᱹᱨ ᱫᱟᱲᱮᱭᱟᱜᱼᱟ ᱡᱩᱫᱤ ᱡᱟᱦᱟᱸᱴᱟᱜ ᱜᱟᱹᱞᱛᱤ ᱥᱮ ᱵᱷᱩᱞ ᱦᱩᱭ ᱟᱠᱟᱱ ᱛᱟᱯᱮ ᱠᱷᱟᱱ᱾ ᱟᱫᱚ ᱱᱚᱝᱠᱟ ᱞᱮᱠᱟᱛᱮ ᱟᱯᱮ ᱟᱯᱮᱭᱟᱜ ᱠᱷᱟᱛᱟ ᱠᱚ ᱨᱮᱭᱟᱜ ᱰᱤᱴᱮᱞ ᱯᱮ ᱥᱩᱫᱷᱟᱹᱨ ᱞᱮᱠᱷᱟᱱ ᱜᱮ ᱯᱚᱭᱥᱟ ᱫᱚ ᱟᱹᱰᱤ ᱩᱥᱟᱹᱨᱟ ᱯᱮ ᱧᱟᱢ ᱜᱚᱫᱟ᱾ ᱟᱨ ᱡᱟᱦᱟᱸ ᱛᱤᱥ ᱜᱮ ᱱᱚᱣᱟ ᱰᱟᱞᱟᱜᱼᱟ, ᱛᱚ ᱢᱤᱫ ᱫᱷᱟᱣ ᱛᱮ 2-3 ᱢᱟᱹᱦᱱᱟᱹ ᱨᱮᱭᱟᱜ ᱦᱚᱸᱯᱮ ᱧᱟᱢ ᱫᱟᱲᱮᱭᱟᱜᱼᱟ᱾ ᱟᱫᱚ ᱚᱱᱟᱛᱮ ᱠᱩᱨᱩᱢᱩᱴᱩᱭ ᱯᱮ, ᱡᱟᱦᱟᱸᱭ ᱠᱚ ᱵᱟᱯᱮ ᱧᱟᱢ ᱟᱠᱟᱫ ᱟᱴᱣᱟ ᱥᱮ ᱱᱟᱢᱢᱟ ᱠᱤᱥᱛ, ᱩᱱᱠᱩ ᱡᱟᱹᱨᱩᱲ ᱯᱮ ᱠᱟᱹᱢᱤᱭᱟ, ᱛᱟᱵ ᱜᱮ ᱟᱯᱮ ᱱᱟᱢᱢᱟ, 10ᱣᱟ, 11ᱣᱟ ᱠᱤᱥᱛ ᱯᱮ ᱧᱟᱢ ᱫᱟᱲᱮᱭᱟᱜᱼᱟ᱾ ᱟᱫᱚ ᱜᱟᱛᱮ ᱠᱚ, ᱱᱚᱝᱠᱟᱛᱮ ᱱᱚᱣᱟ ᱚᱠᱟ ᱵᱟᱠᱚ ᱧᱟᱢ ᱟᱠᱟᱫ, ᱩᱱᱠᱩ ᱫᱚ ᱯᱚᱭᱥᱟ ᱠᱚ ᱧᱟᱢᱟ᱾ ᱱᱚᱣᱟ ᱠᱚ ᱠᱚᱢᱯᱞᱤᱴ ᱞᱮᱱᱠᱷᱟᱱ ᱜᱮ ᱩᱱᱠᱩ ᱜᱚᱜᱚ ᱦᱚᱲ ᱡᱟᱦᱟᱸᱭ ᱫᱚ 2500 ᱴᱟᱠᱟ ᱱᱟᱢᱢᱟ ᱠᱤᱥᱛ, ᱭᱟᱱᱤ ᱮᱯᱨᱤᱞ ᱢᱟᱹᱦᱱᱟᱹ ᱨᱮ ᱵᱟᱝ ᱠᱚ ᱧᱟᱢ ᱟᱠᱟᱫ, ᱩᱱᱠᱩ ᱫᱚ ᱵᱟᱥ ᱱᱚᱣᱟ ᱠᱚ ᱠᱚᱢᱯᱞᱤᱴ ᱞᱮᱱᱠᱷᱟᱱ ᱩᱱᱠᱩ ᱟᱹᱰᱤ ᱩᱥᱟᱹᱨᱟ ᱠᱚ ᱧᱟᱢᱟ᱾ ᱵᱩᱡᱽ ᱠᱟᱜ ᱢᱮ, 24 ᱜᱷᱚᱱᱴᱟ ᱥᱮ 48 ᱜᱷᱚᱱᱴᱟ ᱵᱷᱤᱛᱨᱤ ᱨᱮᱠᱚ ᱧᱟᱢᱟ᱾ ᱟᱨ ᱵᱟᱝᱠᱷᱟᱱ ᱞᱟᱥᱴ ᱱᱚᱣᱟ ᱡᱟᱦᱟᱸ ᱡᱩᱱ ᱢᱟᱹᱦᱱᱟᱹ ᱪᱟᱞᱟᱜ ᱠᱟᱱᱟ, ᱱᱚᱣᱟ ᱞᱟᱥᱴ ᱞᱟᱥᱴ ᱨᱮᱫᱚ ᱡᱚᱛᱚ ᱦᱚᱲ ᱯᱚᱭᱥᱟ ᱠᱚ ᱧᱟᱢ ᱜᱮᱭᱟ᱾ ᱡᱟᱦᱟᱸᱭ ᱫᱚ ᱟᱠᱚᱣᱟᱜ ᱱᱚᱣᱟ ᱡᱟᱦᱟᱸ ᱰᱤᱵᱤᱴᱤ ᱠᱚ ᱢᱮᱛᱟᱜ ᱠᱟᱱ, ᱰᱤᱵᱤᱴᱤ ᱢᱟᱫᱽᱫᱷᱚᱢ ᱛᱮᱜᱮ ᱯᱚᱭᱥᱟ ᱠᱷᱟᱛᱟ ᱨᱮᱠᱚ ᱠᱩᱞᱮᱫ ᱠᱟᱱᱟ, ᱚᱱᱟ ᱰᱤᱵᱤᱴᱤ ᱫᱚ ᱟᱹᱰᱤ ᱡᱟᱹᱨᱩᱲ ᱠᱟᱹᱢᱤ ᱠᱟᱱᱟ᱾ ᱚᱱᱟ ᱵᱟᱝ ᱠᱚᱨᱟᱣ ᱞᱮᱱᱠᱷᱟᱡ ᱚᱱᱟ ᱯᱚᱭᱥᱟ ᱫᱚ ᱵᱟᱝ ᱵᱚᱞᱚᱜ ᱛᱟᱦᱮᱱᱟ᱾ ᱟᱫᱚ ᱱᱚᱣᱟ ᱠᱚ ᱠᱟᱹᱢᱤ ᱟᱹᱰᱤ ᱡᱟᱹᱨᱩᱲ ᱜᱮᱭᱟ᱾ ᱱᱚᱣᱟ ᱠᱚ ᱟᱯᱮ ᱠᱟᱹᱢᱤ ᱛᱟᱵᱚᱱ ᱯᱮ ᱟᱨ ᱠᱟᱹᱢᱤ ᱠᱟᱛᱮ ᱩᱥᱟᱹᱨᱟ ᱯᱩᱨᱟᱹᱣ ᱛᱟᱵᱚᱱ ᱯᱮ, ᱛᱟᱵ ᱠᱷᱟᱱ ᱜᱮ ᱟᱯᱮᱭᱟᱜ ᱠᱷᱟᱛᱟ ᱨᱮ ᱯᱚᱭᱥᱟ ᱫᱚ ᱵᱚᱞᱚᱜᱼᱟ᱾ ᱟᱫᱚ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱡᱟᱦᱟᱸᱭ ᱠᱚ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ, ᱥᱮᱭᱟᱨ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱟᱫᱚ ᱡᱟᱦᱟᱸᱭ ᱵᱚᱭᱦᱟ ᱥᱮ ᱢᱤᱥᱨᱟ ᱠᱚ ᱡᱩᱫᱤ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱫᱟᱭᱟ ᱠᱟᱛᱮ ᱥᱟᱵᱥᱠᱨᱟᱭᱤᱵ ᱠᱟᱛᱮ ᱥᱟᱯᱳᱨᱴ ᱤᱢᱟᱹᱧ ᱛᱟᱵᱚᱱ ᱯᱮ᱾ ᱟᱨ ᱥᱟᱶᱛᱮ ᱵᱮᱞ ᱟᱭᱠᱚᱱ ᱦᱚᱸ ᱚᱛᱟ ᱛᱟᱨᱟᱣᱟᱜ ᱯᱮ, ᱡᱮᱢᱚᱱ ᱜᱮ ᱱᱚᱣᱟ ᱵᱷᱤᱰᱤᱭᱳ ᱱᱚᱣᱟ ᱪᱮᱱᱮᱞ ᱨᱮ ᱟᱯᱞᱳᱰᱚᱜ ᱟᱯᱮ ᱯᱮ ᱧᱮᱞ ᱫᱟᱲᱮᱭᱟᱜ ᱟᱨ ᱚᱱᱟ ᱵᱷᱤᱰᱤᱭᱳ ᱨᱮ ᱠᱷᱚᱱ ᱡᱟᱱᱠᱟᱨᱤ ᱥᱮ ᱵᱟᱰᱟᱭ ᱯᱮ ᱧᱟᱢ ᱫᱟᱲᱮᱭᱟᱜ ᱛᱟᱡᱟ ᱛᱟᱡᱟ ᱠᱷᱚᱵᱚᱨ ᱠᱚ᱾ ᱟᱫᱚ ᱫᱮᱞᱟ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱫᱚ ᱢᱟ ᱛᱚᱵᱮ ᱥᱟᱱᱟᱢ ᱠᱚ ᱢᱚᱸᱡᱽ ᱛᱮ ᱛᱟᱦᱮᱱ ᱛᱟᱵᱚᱱ ᱯᱮ, ᱟᱨᱦᱚᱸ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱱᱟᱣᱟ ᱵᱷᱤᱰᱤᱭᱳ ᱞᱟᱹᱜᱤᱫ᱾ ᱟᱫᱚ ᱢᱟ ᱛᱮᱦᱮᱧ ᱤᱧ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱟᱨᱦᱚᱸ ᱢᱤᱫ ᱫᱷᱟᱣ ᱢᱩᱪᱟᱹᱫ ᱡᱚᱦᱟᱨ᱾